ᱡᱚᱦᱟᱨ᱾ ᱦᱟᱞᱮ ᱜᱮ ᱩᱪᱷᱟᱹᱱ ᱟᱠᱟᱱ HS ᱵᱤᱱᱤᱰ ᱨᱮᱱᱟᱜ ᱚᱨᱡᱚ, ᱢᱮᱱᱫᱚ 17/7/2020 ᱛᱟᱹᱨᱤᱠᱷ ᱦᱤᱞᱳᱜ ᱱᱚᱣᱟ ᱵᱤᱱᱤᱰ ᱨᱮ ᱫᱩᱲᱩᱵ ᱞᱮᱱ ᱥᱟᱱᱟᱢ ᱯᱟᱹᱴᱷᱩᱣᱟᱹ ᱠᱚᱜᱮ ᱤᱧ ᱯᱟᱦᱴᱟ ᱠᱷᱚᱱ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱱᱚᱣᱟ ᱵᱤᱱᱤᱰ ᱨᱮ ᱡᱟᱦᱟᱸᱭ ᱯᱟᱹᱴᱷᱩᱣᱟᱹ ᱠᱚᱠᱚ ᱫᱩᱲᱩᱵ ᱞᱮᱱᱟ, ᱯᱚᱪᱷᱤᱢ ᱵᱟᱝᱞᱟ ᱨᱮᱱᱟᱜ ᱟᱭᱢᱟ ᱡᱮᱞᱟ ᱠᱷᱚᱱ ᱥᱟᱱᱟᱢ ᱯᱟᱹᱴᱷᱩᱣᱟᱹ ᱠᱚᱜᱮ ᱱᱟᱭ ᱱᱟᱯᱟᱭ ᱛᱮ ᱱᱚᱣᱟ ᱵᱤᱱᱤᱰ ᱠᱚ ᱯᱟᱥ ᱟᱠᱟᱫᱟ᱾ ᱱᱚᱣᱟ ᱵᱤᱱᱤᱰ ᱨᱮᱫᱚ ᱥᱟᱭᱮᱱᱥ ᱟᱨ ᱟᱨᱴᱥ ᱵᱟᱱᱟᱨ ᱯᱟᱦᱴᱟ ᱜᱮᱠᱚ ᱛᱟᱦᱮᱸ ᱠᱟᱱ ᱛᱟᱦᱮᱱᱟ᱾ ᱵᱟᱱᱟᱨ ᱯᱟᱦᱴᱟ ᱜᱮ ᱟᱹᱰᱤ ᱱᱟᱯᱟᱭ ᱚᱨᱡᱚ ᱦᱩᱭ ᱟᱠᱟᱱᱟ᱾ ᱚᱱᱟᱛᱮ ᱥᱟᱱᱟᱢ ᱯᱟᱹᱴᱷᱩᱣᱟᱹ ᱠᱚᱜᱮ ᱟᱹᱰᱤ ᱟᱹᱰᱤ ᱥᱟᱨᱦᱟᱣ᱾ ᱩᱱᱠᱩ ᱴᱷᱮᱱ ᱛᱷᱩᱢ ᱛᱟᱦᱮᱱ ᱠᱟᱱᱟ, ᱱᱚᱝᱠᱟ ᱜᱮ ᱱᱟᱭ ᱱᱟᱯᱟᱭ ᱛᱮ ᱚᱨᱡᱚ ᱦᱟᱢᱮᱴ ᱠᱟᱛᱮ ᱞᱟᱯᱷᱟᱝ ᱥᱮᱪᱮᱫ ᱥᱮᱫ ᱞᱟᱦᱟ ᱥᱮᱱᱚᱜ ᱛᱟᱵᱚᱱ ᱯᱮ᱾ ᱱᱩᱠᱩ ᱯᱟᱹᱴᱷᱩᱣᱟᱹ ᱠᱚ ᱢᱩᱫᱽᱨᱮ ᱟᱞᱮᱭᱟᱜ ᱢᱮᱱᱫᱚ ᱵᱟᱸᱠᱩᱲᱟ ᱡᱮᱞᱟ ᱨᱮᱱᱟᱜ ᱥᱩᱥᱩᱱᱤᱭᱟᱹ ᱵᱩᱨᱩ ᱡᱟᱯᱟᱜ ᱨᱮ ᱢᱮᱱᱟᱜ ᱪᱟᱸᱫᱲᱟ KSH ᱦᱟᱭ ᱥᱠᱩᱞ ᱠᱷᱚᱱ ᱟᱵᱚᱣᱟᱜ ᱯᱚᱪᱷᱤᱢ ᱵᱟᱝᱞᱟ ᱯᱚᱱᱚᱛ ᱨᱮ ᱥᱟᱱᱛᱟᱞᱤ ᱢᱤᱰᱤᱭᱟᱢ ᱞᱮᱠᱟᱛᱮ HS ᱵᱤᱱᱤᱰ ᱨᱮ ᱥᱚᱨᱮᱥ ᱴᱷᱟᱶ ᱢᱮᱱᱫᱚ ᱯᱳᱭᱞᱳ ᱴᱷᱟᱶ ᱮ ᱦᱟᱢᱮᱴ ᱟᱠᱟᱫᱟ ᱱᱚᱣᱟ ᱵᱤᱨᱫᱟᱹᱜᱟᱲ ᱨᱮᱱ ᱜᱮ ᱯᱟᱹᱴᱷᱩᱣᱟᱹ ᱚᱢᱚᱨᱫᱤᱯ ᱴᱩᱰᱩ᱾ ᱚᱱᱟ ᱠᱷᱟᱹᱛᱤᱨ ᱟᱞᱮ ᱟᱹᱰᱤ ᱨᱟᱹᱥᱠᱟᱹ ᱟᱨ ᱜᱚᱨᱚᱵᱽ ᱞᱮ ᱟᱹᱭᱠᱟᱹᱣᱮᱫᱼᱟ᱾ ᱥᱟᱶᱛᱮ ᱜᱚᱴᱟ ᱛᱟᱢᱟᱢ ᱫᱤᱥᱚᱢ ᱨᱮᱱ ᱦᱚᱲ ᱱᱚᱣᱟ ᱠᱷᱟᱹᱛᱤᱨ ᱟᱹᱰᱤ ᱨᱟᱹᱥᱠᱟᱹ ᱟᱨ ᱜᱚᱨᱚᱵᱽ ᱠᱚ ᱟᱴᱠᱟᱨ ᱟᱠᱟᱫᱼᱟ᱾ ᱱᱩᱠᱩ ᱯᱟᱹᱴᱷᱩᱣᱟᱹ ᱫᱚ ᱦᱟᱱᱮ ᱡᱮ ᱦᱤᱞᱳᱜ ᱠᱷᱚᱱᱟᱜ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱠᱚ ᱮᱛᱚᱦᱚᱵ ᱟᱠᱟᱫᱼᱟ, ᱮᱱ ᱦᱤᱞᱳᱜ ᱠᱷᱚᱱ ᱜᱮ ᱟᱭᱢᱟ ᱞᱮᱠᱟᱱ ᱟᱱᱟᱴ, ᱛᱚᱯᱚᱫ ᱦᱟᱲᱟᱜ ᱥᱟᱢᱟᱝ ᱨᱮ ᱟᱭᱢᱟ ᱞᱮᱠᱟᱱ ᱡᱟᱸᱜᱮ ᱫᱟᱨᱟᱢ ᱥᱮᱴᱮᱨ ᱟᱠᱟᱫ ᱠᱚᱣᱟ᱾ ᱵᱟᱝ ᱠᱚ ᱧᱟᱢ ᱠᱟᱜᱼᱟ ᱚᱠᱛᱚ ᱨᱮ ᱯᱩᱛᱷᱤ, ᱵᱟᱝ ᱠᱚ ᱧᱟᱢ ᱟᱠᱟᱫ ᱠᱚᱣᱟ ᱚᱠᱛᱚ ᱨᱮ ᱢᱟᱪᱮᱫ, ᱵᱟᱝ ᱠᱚ ᱧᱟᱢ ᱟᱠᱟᱫᱼᱟ ᱚᱠᱛᱚ ᱨᱮ ᱟᱠᱚᱣᱟᱜ ᱚᱞ ᱯᱟᱲᱦᱟᱣ ᱞᱮᱠᱟᱱ ᱯᱚᱨᱤᱠᱟᱴᱷᱟᱢᱳ᱾ ᱮᱱᱛᱮ ᱨᱮᱦᱚᱸ ᱛᱮᱦᱮᱧ ᱩᱱᱠᱩ ᱠᱚ ᱚᱱᱟ ᱡᱚᱛᱚ ᱢᱩᱦᱤᱢ ᱫᱚᱥᱟ ᱴᱷᱮᱞᱟᱣ ᱥᱟᱦᱟ ᱠᱟᱛᱮ ᱛᱮᱦᱮᱧ ᱥᱚᱨᱮᱥ ᱴᱷᱟᱶ ᱨᱮᱠᱚ ᱥᱮᱴᱮᱨ ᱟᱠᱟᱱᱟ᱾ ᱚᱱᱟ ᱠᱷᱟᱹᱛᱤᱨ ᱱᱩᱠᱩ ᱯᱟᱹᱴᱷᱩᱣᱟᱹ ᱠᱚᱫᱚ ᱟᱹᱰᱤ ᱟᱹᱰᱤ ᱥᱟᱨᱦᱟᱣ᱾ ᱟᱨᱦᱚᱸ ᱞᱟᱹᱭ ᱛᱚᱨᱟ ᱞᱟᱹᱠ ᱠᱟᱱᱟ ᱡᱮ ᱡᱟᱦᱟᱸᱭ ᱫᱚ HS ᱵᱤᱱᱤᱰ ᱥᱟᱭᱮᱱᱥ ᱛᱮᱠᱚ ᱯᱟᱥ ᱠᱮᱜᱼᱟ, ᱱᱩᱠᱩ ᱠᱚᱣᱟᱜ ᱢᱚᱞᱚᱝ ᱨᱮᱫᱚ ᱥᱟᱬᱮᱥ ᱨᱮᱱᱟᱜ ᱥᱟᱱᱛᱟᱲᱤ ᱥᱮ ᱚᱞᱪᱤᱠᱤ ᱛᱮ ᱯᱩᱛᱷᱤ ᱵᱟᱝ ᱠᱚ ᱧᱟᱢ ᱟᱠᱟᱫᱼᱟ᱾ ᱢᱟᱪᱮᱫ ᱠᱚᱣᱟᱜ ᱜᱚᱲᱚ ᱧᱟᱢ ᱠᱟᱛᱮ ᱜᱮ ᱱᱚᱣᱟ ᱵᱤᱱᱤᱰ ᱫᱚ 70% ᱪᱮᱛᱟᱱ ᱱᱟᱢᱵᱟᱨ ᱧᱟᱢ ᱠᱟᱛᱮ ᱠᱚ ᱯᱟᱥ ᱟᱠᱟᱫᱼᱟ᱾ ᱱᱚᱣᱟ ᱦᱚᱸ ᱢᱤᱫ ᱦᱟᱦᱟᱲᱟ ᱨᱮᱱᱟᱜ ᱠᱟᱛᱷᱟ᱾ ᱮᱱᱛᱮ ᱨᱮᱦᱚᱸ ᱱᱩᱠᱩ ᱠᱩᱨᱩᱢᱩᱴᱩ ᱟᱠᱟᱫᱼᱟ ᱠᱚ ᱟᱯᱱᱟᱨᱟᱜ ᱡᱟᱱᱟᱝ ᱟᱲᱟᱝ ᱛᱮ ᱥᱮᱪᱮᱫ ᱠᱟᱛᱮ ᱞᱟᱯᱷᱟᱝ ᱥᱮᱪᱮᱫ ᱦᱟᱢᱮᱴ ᱨᱮᱱᱟᱜ᱾ ᱚᱱᱟᱛᱮ ᱱᱩᱠᱩ ᱠᱚᱫᱚ ᱟᱹᱰᱤ ᱟᱹᱰᱤ ᱥᱟᱨᱦᱟᱣ ᱮᱢᱜᱮ ᱦᱩᱭᱩᱜᱼᱟ᱾ ᱚᱱᱟ ᱥᱟᱶᱛᱮ ᱱᱚᱣᱟ ᱚᱞ ᱯᱟᱲᱦᱟᱣ ᱨᱮ ᱡᱟᱦᱟᱸᱭ ᱠᱚ ᱜᱚᱲᱚ ᱠᱚ ᱮᱢ ᱟᱠᱟᱫᱼᱟ, ᱢᱮᱱᱫᱚ ᱥᱟᱬᱮᱥ ᱛᱮ ᱯᱟᱲᱦᱟᱣ ᱞᱟᱹᱜᱤᱫ ᱡᱟᱦᱟᱸ ᱟᱱᱟᱴ ᱥᱤᱨᱡᱟᱹᱣ ᱞᱮᱱ ᱛᱟᱦᱮᱸᱫ, ᱚᱱᱟ ᱟᱱᱟᱴ ᱥᱚᱞᱦᱮ ᱨᱮ ᱡᱚᱛᱷᱟᱛ ᱚᱠᱛᱚ ᱨᱮ ᱜᱚᱲᱚᱭ ᱮᱢ ᱟᱠᱟᱫᱼᱟ West Bengal Forum for Save the Right to Santali Education᱾ ᱚᱱᱟ ᱵᱤᱨᱫᱟᱹᱜᱟᱲ ᱨᱮ ᱦᱳᱥᱴᱮᱞ, ᱚᱞ ᱯᱟᱲᱦᱟᱣ ᱥᱟᱶᱛᱮ ᱟᱨᱦᱚᱸ ᱟᱭᱢᱟ ᱞᱮᱠᱟᱱᱟᱜ ᱟᱱᱟᱴ ᱠᱚ ᱥᱚᱞᱦᱮ ᱨᱮ ᱜᱚᱲᱚᱭ ᱮᱢ ᱟᱠᱟᱫᱼᱟ West Bengal Santal Teachers Association, Bharat ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱸᱰᱮᱱ ᱜᱟᱨᱡᱮᱱ ᱠᱚ, ᱱᱩᱠᱩ ᱠᱚᱦᱚᱸ ᱚᱸᱰᱮᱱᱟᱜ ᱚᱞ ᱯᱟᱲᱦᱟᱣ ᱨᱮ ᱟᱹᱰᱤ ᱜᱟᱱ ᱡᱚᱛᱷᱟᱛ ᱚᱠᱛᱚ ᱨᱮ ᱜᱚᱲᱚ ᱥᱚᱯᱚᱦᱚᱫ ᱠᱚ ᱮᱢ ᱟᱠᱟᱫᱼᱟ᱾ ᱚᱱᱟᱛᱮ ᱩᱱᱠᱩ ᱠᱚᱦᱚᱸ ᱟᱞᱮ ᱯᱟᱦᱴᱟ ᱠᱷᱚᱱᱟᱜ ᱟᱹᱰᱤ ᱟᱹᱰᱤ ᱢᱟᱹᱱ ᱟᱨ ᱥᱟᱨᱦᱟᱣ ᱞᱮ ᱪᱟᱞ ᱟᱠᱚ ᱠᱟᱱᱟ᱾ ᱱᱚᱣᱟ ᱪᱷᱟᱰᱟ ᱡᱟᱦᱟᱸᱭ ᱯᱟᱹᱴᱷᱩᱣᱟᱹ ᱠᱚ ᱟᱞᱮᱭᱟᱜ ᱵᱤᱨᱫᱟᱹᱜᱟᱲ ᱠᱷᱚᱱ ᱠᱚ ᱯᱟᱥ ᱟᱠᱟᱫ, ᱱᱩᱠᱩ ᱠᱚᱨᱮᱱ ᱜᱟᱨᱡᱮᱱ ᱟᱹᱰᱤ ᱡᱟᱹᱥᱛᱤ ᱜᱚᱲᱚ ᱠᱚ ᱮᱢ ᱟᱠᱟᱫᱼᱟ, ᱡᱟᱦᱟᱸ ᱜᱚᱲᱚ ᱠᱷᱟᱹᱛᱤᱨ ᱛᱮᱦᱮᱧ ᱥᱟᱱᱟᱢ ᱯᱟᱹᱴᱷᱩᱣᱟᱹ ᱠᱚ ᱢᱤᱫᱴᱟᱝ ᱥᱚᱨᱮᱥ ᱴᱷᱟᱶ ᱠᱚ ᱥᱮᱴᱮᱨ ᱫᱟᱲᱮ ᱠᱟᱣᱫᱟ᱾ ᱱᱚᱣᱟ ᱪᱷᱟᱰᱟ ᱟᱞᱮᱭᱟᱜ ᱵᱤᱨᱫᱟᱹᱜᱟᱲ ᱠᱷᱚᱱ ᱥᱟᱭᱮᱱᱥ ᱟᱨ ᱟᱨᱴᱥ ᱡᱚᱛᱚ ᱠᱚᱛᱮ 27 ᱡᱚᱱᱟ ᱯᱟᱹᱴᱷᱩᱣᱟᱹ ᱠᱚ ᱛᱟᱦᱮᱸ ᱠᱟᱱᱟ᱾ 27 ᱡᱚᱱᱟ ᱯᱟᱹᱴᱷᱩᱣᱟᱹ ᱜᱮ ᱱᱟᱯᱟᱭ ᱛᱮᱠᱚ ᱯᱟᱥ ᱟᱠᱟᱫᱼᱟ᱾ ᱩᱱᱠᱩ ᱠᱚ ᱢᱩᱫᱽᱨᱮ 26 ᱡᱚᱱᱟ ᱜᱮ 60% ᱪᱮᱛᱟᱱ ᱱᱟᱢᱵᱟᱨ ᱧᱟᱢ ᱠᱟᱛᱮ ᱠᱚ ᱯᱟᱥ ᱟᱠᱟᱫᱼᱟ᱾ ᱩᱱᱠᱩ ᱠᱚ ᱢᱩᱫᱽ ᱠᱷᱚᱱ ᱜᱮ ᱚᱢᱚᱨᱫᱤᱯ ᱴᱩᱰᱩ ᱫᱚ ᱥᱚᱨᱮᱥ ᱴᱷᱟᱶ ᱮ ᱦᱟᱢᱮᱴ ᱟᱠᱟᱫ ᱠᱷᱟᱹᱛᱤᱨ ᱟᱞᱮ ᱠᱚ ᱟᱹᱰᱤ ᱨᱟᱹᱥᱠᱟᱹ ᱞᱮ ᱟᱴᱠᱟᱨᱮᱜᱼᱟ, ᱜᱚᱨᱚᱵᱽ ᱞᱮ ᱵᱩᱡᱷᱟᱹᱣᱮᱜᱼᱟ᱾ ᱪᱮᱫᱟᱜ ᱥᱮ ᱱᱩᱠᱩ ᱯᱟᱹᱴᱷᱩᱣᱟᱹ ᱠᱚ ᱛᱮᱦᱮᱧ ᱟᱯᱱᱟᱨᱟᱜ ᱡᱟᱱᱟᱢ ᱟᱲᱟᱝ ᱛᱮ ᱥᱮᱪᱮᱫ ᱠᱟᱛᱮ ᱥᱚᱨᱮᱥ ᱴᱷᱟᱶ ᱨᱮᱠᱚ ᱥᱮᱴᱮᱨ ᱫᱟᱲᱮᱭᱟᱜ ᱠᱟᱱ ᱠᱷᱟᱹᱛᱤᱨ᱾ ᱟᱥᱚᱜ ᱟᱞᱮ ᱟᱨᱦᱚᱸ ᱞᱟᱯᱷᱟᱝ ᱥᱮᱪᱮᱫ ᱥᱮᱫ ᱠᱚ ᱞᱟᱦᱟ ᱪᱟᱞᱟᱜᱼᱟ᱾ ᱛᱷᱩᱢ ᱟᱠᱚ ᱠᱟᱱᱟᱞᱮ ᱡᱮ ᱞᱟᱯᱷᱟᱝ ᱥᱮᱪᱮᱫ ᱱᱟᱭ ᱛᱟᱯᱮ ᱦᱟᱢᱮᱴ ᱫᱟᱲᱮᱭᱟᱜᱼᱟ᱾ ᱟᱯᱮᱭᱟᱜ ᱛᱟᱲᱟᱢ ᱰᱟᱦᱟᱨ ᱫᱚ ᱥᱟᱹᱜᱩᱱ ᱜᱮᱭᱟ, ᱢᱟᱨᱥᱟᱞ ᱜᱮᱭᱟ᱾ ᱢᱤᱫ ᱫᱤᱱ ᱦᱤᱞᱳᱜ ᱟᱯᱮ ᱟᱯᱮᱛᱮ ᱥᱚᱨᱮᱥ ᱴᱷᱟᱶ ᱨᱮᱯᱮ ᱥᱮᱴᱮᱨ ᱫᱟᱲᱮᱭᱟᱜᱼᱟ᱾ ᱟᱞᱮᱭᱟᱜ ᱜᱚᱲᱚ ᱫᱚ ᱫᱤᱱᱟᱹᱢ ᱜᱮ ᱛᱟᱦᱮᱱᱟ᱾ ᱪᱮᱫᱟᱜ ᱥᱮ ᱢᱮᱱᱟᱠᱚ, ᱢᱟᱪᱮᱫ ᱫᱚ ᱯᱷᱤᱞᱳᱡᱚᱯᱷᱟᱨ ᱮᱱᱰ ᱜᱟᱭᱰᱟᱨ᱾ ᱱᱚᱣᱟ ᱡᱟᱦᱟᱸ ᱠᱟᱛᱷᱟ, ᱱᱚᱣᱟ ᱠᱟᱛᱷᱟ ᱫᱚ ᱡᱟᱭᱡᱩᱜᱽ ᱜᱮ ᱡᱤᱭᱟᱹᱲ ᱛᱟᱦᱮᱱᱟ ᱟᱯᱮ ᱞᱟᱹᱜᱤᱫ, ᱡᱟᱭᱡᱩᱜᱽ ᱜᱮ ᱜᱚᱲᱚ ᱦᱚᱸ ᱛᱟᱦᱮᱱᱟ᱾ ᱡᱟᱦᱟᱸᱭ ᱡᱟᱦᱟᱸ ᱨᱮᱜᱮ ᱯᱮ ᱛᱟᱦᱮᱱ, ᱡᱟᱦᱟᱸ ᱛᱤᱱ ᱨᱮᱜᱮ ᱜᱚᱲᱚ ᱯᱮ ᱠᱷᱚᱡᱚᱜᱼᱟ, ᱟᱞᱮ ᱯᱟᱦᱴᱟ ᱠᱷᱚᱱ ᱫᱚ ᱥᱟᱨᱮ ᱜᱷᱟᱹᱲᱤ ᱜᱮ ᱱᱚᱣᱟ ᱜᱚᱲᱚ ᱫᱚᱞᱮ ᱮᱢᱚᱜᱼᱟ᱾ ᱟᱯᱮ ᱨᱤᱠᱟᱹᱭ ᱯᱮ ᱟᱨᱦᱚᱸ ᱞᱟᱯᱷᱟᱝ ᱥᱮᱪᱮᱫ ᱦᱟᱢᱮᱴ ᱨᱮᱱᱟᱜ᱾ ᱱᱚᱣᱟ ᱪᱷᱟᱰᱟ ᱞᱟᱹᱭ ᱛᱚᱨᱟ ᱞᱟᱹᱠ ᱠᱟᱱᱟ, ᱛᱮᱦᱮᱧ ᱡᱟᱦᱟᱸᱭ ᱚᱢᱚᱨᱫᱤᱯ ᱵᱟᱹᱵᱩ ᱪᱟᱸᱫᱟᱲᱟ KSH ᱦᱟᱭ ᱥᱠᱩᱞ ᱠᱷᱚᱱ HS ᱵᱤᱱᱤᱰ ᱨᱮ ᱥᱚᱨᱮᱥ ᱴᱷᱟᱶ ᱮ ᱦᱟᱢᱮᱴ ᱟᱠᱟᱫᱼᱟ, ᱴᱷᱤᱠ 2018 ᱥᱟᱞ ᱨᱮᱱᱟᱜ ᱢᱟᱫᱽᱫᱷᱚᱢᱤᱠ ᱵᱤᱱᱤᱰ ᱨᱮᱦᱚᱸ ᱩᱱᱤ ᱚᱢᱚᱨᱫᱤᱯ ᱵᱟᱹᱵᱩ ᱜᱮ ᱟᱵᱚᱣᱟᱜ ᱯᱚᱪᱷᱤᱢ ᱵᱟᱝᱞᱟ ᱨᱮ ᱥᱟᱱᱛᱟᱞᱤ ᱢᱤᱰᱤᱭᱟᱢ ᱞᱮᱠᱟᱛᱮ ᱯᱳᱭᱞᱳ ᱴᱷᱟᱶ ᱮ ᱦᱟᱢᱮᱴ ᱞᱮᱫ ᱛᱟᱦᱮᱱᱟ᱾ ᱚᱱᱟ ᱠᱷᱟᱹᱛᱤᱨ ᱟᱨᱦᱚᱸ ᱟᱹᱰᱤ ᱡᱟᱹᱥᱛᱤ ᱜᱚᱨᱚᱵᱽ ᱟᱹᱭᱠᱟᱹᱜ ᱠᱟᱱᱟ, ᱨᱟᱹᱥᱠᱟᱹ ᱵᱩᱡᱷᱟᱹᱜ ᱠᱟᱱᱟ᱾ ᱪᱮᱫᱟᱜ ᱥᱮ ᱟᱭᱟᱜ ᱡᱟᱦᱟᱸ ᱴᱷᱟᱶ, ᱚᱱᱟ ᱴᱷᱟᱶ ᱫᱚ ᱱᱤᱛ ᱦᱚᱸ ᱡᱤᱭᱟᱹᱲ ᱜᱮᱭ ᱫᱚᱦᱚ ᱟᱠᱟᱫᱼᱟ᱾ ᱟᱥᱚᱜ ᱠᱟᱱᱟᱞᱮ ᱱᱚᱣᱟ ᱴᱷᱟᱶ ᱫᱚ ᱡᱟᱭᱡᱩᱜᱽ ᱜᱮ ᱡᱤᱭᱟᱹᱲᱮ ᱫᱚᱦᱚᱭᱟ ᱢᱮᱱᱛᱮ᱾ ᱡᱟᱦᱟᱸᱭ ᱠᱚ ᱯᱟᱹᱴᱷᱩᱣᱟᱹ ᱱᱤᱛ ᱥᱮ ᱛᱟᱭᱚᱢ ᱫᱟᱨᱟᱢ ᱢᱟᱫᱽᱫᱷᱚᱢᱤᱠ ᱵᱤᱱᱤᱰ ᱯᱮ ᱮᱢᱟ, HS ᱵᱤᱱᱤᱰ ᱯᱮ ᱮᱢᱟ, ᱱᱩᱠᱩ ᱡᱟᱦᱟᱸᱭ ᱱᱤᱛ ᱡᱟᱦᱟᱸ ᱞᱮᱠᱟ ᱚᱨᱡᱚ ᱠᱚ ᱧᱟᱢ ᱟᱠᱟᱫᱼᱟ, ᱱᱩᱠᱩᱣᱟᱜ ᱧᱮᱞ ᱠᱟᱛᱮ ᱟᱯᱮ ᱦᱚᱸ ᱢᱚᱱᱮᱨᱮ ᱫᱤᱞ ᱫᱟᱲᱮ ᱟᱹᱜᱩᱭ ᱯᱮ, ᱨᱟᱹᱥᱠᱟᱹ ᱟᱹᱜᱩᱭ ᱯᱮ ᱡᱮ ᱱᱩᱠᱩ ᱠᱷᱚᱱ ᱟᱞᱮ ᱫᱚ ᱟᱨᱦᱚᱸ ᱵᱷᱟᱜᱮ ᱞᱮ ᱨᱮᱡᱟᱞᱴᱟ᱾ ᱟᱯᱮᱭᱟᱜ ᱞᱚᱠᱠᱷᱚ ᱛᱟᱦᱮᱱ ᱢᱟ ᱡᱮ ᱱᱩᱠᱩ ᱠᱷᱚᱱ ᱵᱷᱟᱜᱮ ᱱᱟᱢᱵᱟᱨ ᱧᱟᱢ ᱠᱟᱛᱮ ᱟᱞᱮ ᱦᱚᱸ ᱱᱟᱯᱟᱭ ᱚᱨᱡᱚ ᱞᱮ ᱦᱟᱢᱮᱴᱟ᱾ ᱤᱧᱟᱹᱜ ᱯᱟᱹᱛᱭᱟᱹᱣ ᱢᱮᱱᱟᱜᱼᱟ, ᱡᱩᱫᱤ ᱟᱯᱱᱟᱨᱟᱜ ᱚᱱᱠᱟᱱᱟᱜ ᱤᱪᱪᱷᱟᱹ ᱛᱟᱦᱮᱱᱟ, ᱮᱸᱰᱮᱠᱷᱟᱱ ᱢᱤᱫ ᱫᱤᱱ ᱦᱤᱞᱳᱜ ᱢᱤᱫᱴᱟᱝ ᱡᱚᱛᱷᱟᱛ ᱴᱷᱟᱶ ᱨᱮ ᱥᱮᱴᱮᱨ ᱫᱚ ᱮᱠᱟᱞ ᱥᱚᱢᱵᱷᱚᱵ ᱠᱟᱱ ᱜᱮᱭᱟ᱾ ᱢᱮᱱᱠᱷᱟᱱ ᱟᱨᱦᱚᱸ ᱩᱭᱦᱟᱹᱨ ᱛᱮᱱᱟᱜ ᱫᱚ ᱱᱚᱣᱟ ᱜᱮ, ᱱᱤᱛ ᱡᱟᱦᱟᱸᱭ HS ᱵᱤᱱᱤᱰ ᱠᱚ ᱯᱟᱥ ᱟᱠᱟᱫᱼᱟ, ᱱᱩᱠᱩ ᱠᱚ ᱯᱟᱹᱴᱷᱩᱣᱟᱹ ᱞᱟᱹᱜᱤᱫ ᱱᱤᱛ ᱦᱚᱸ ᱠᱚᱞᱮᱡᱽ ᱟᱹᱣᱨᱤ ᱧᱩᱢ ᱦᱟᱞᱟᱝᱚᱜᱼᱟ᱾ ᱡᱚᱫᱤᱭᱳ ᱟᱭᱢᱟ ᱞᱮᱠᱟᱱ ᱜᱟᱶᱛᱟ ᱠᱚ, ᱢᱮᱱᱫᱚ ᱡᱟᱹᱥᱛᱤ ᱠᱟᱭᱛᱮ ᱱᱤᱛ ᱦᱚᱸ ᱞᱟᱲᱟᱣᱱᱟ ᱨᱮ ᱢᱮᱱᱟᱜ ᱠᱚᱣᱟ, West Bengal Forum for Save the Right to Santali Education, West Bengal Santal Teachers Association, Bharat Jakat Majhi Pargana Mahal, ᱟᱥᱮᱠᱟ, ᱥᱚᱨᱠᱟᱨ ᱴᱷᱮᱱ ᱠᱚ ᱨᱚᱲ ᱟᱠᱟᱫᱼᱟ, ᱢᱮᱱᱠᱷᱟᱱ ᱱᱤᱛ ᱦᱟᱹᱵᱤᱡ ᱛᱮᱦᱚᱸ ᱠᱚᱞᱮᱡᱽ ᱟᱹᱣᱨᱤ ᱧᱩᱢ ᱦᱟᱞᱟᱝᱚᱜᱼᱟ᱾ ᱟᱵᱚᱨᱮᱱ ᱡᱟᱦᱟᱸᱭ ᱡᱚᱱᱚᱯᱨᱚᱛᱤᱱᱤᱫᱷᱤ ᱢᱮᱱᱟᱜ ᱠᱚᱣᱟ, ᱱᱩᱠᱩ ᱠᱚᱴᱷᱮᱱ ᱱᱚᱣᱟ ᱠᱷᱚᱵᱚᱨ ᱜᱮ ᱤᱧ ᱥᱮᱴᱮᱨ ᱥᱟᱱᱟᱧ ᱠᱟᱱᱟ ᱡᱮ ᱟᱯᱮ ᱦᱚᱸ ᱫᱮᱱ ᱩᱥᱟᱹᱨᱟ ᱱᱩᱠᱩ ᱯᱟᱹᱴᱷᱩᱣᱟᱹ ᱠᱚ ᱞᱟᱹᱜᱤᱫ ᱚᱠᱟ ᱠᱚ ᱠᱚᱞᱮᱡᱽ ᱴᱷᱟᱲᱚ ᱜᱚᱴᱟ ᱞᱮᱠᱷᱟᱱ ᱱᱟᱯᱟᱭᱚᱜᱼᱟ, ᱩᱱᱠᱩ ᱜᱟᱶᱛᱟ ᱨᱮᱱ ᱢᱟᱱᱚᱛᱟᱱ ᱜᱚᱢᱠᱮ ᱠᱚ ᱥᱟᱶ ᱩᱥᱟᱹᱨᱟ ᱨᱚᱯᱚᱲ ᱧᱟᱯᱟᱢ ᱠᱟᱛᱮ ᱱᱚᱣᱟ ᱴᱷᱟᱲᱚ ᱜᱚᱴᱟᱭ ᱛᱟᱵᱚᱱ ᱯᱮ, ᱡᱟᱛᱮ ᱟᱵᱚᱨᱮᱱ ᱯᱟᱹᱴᱷᱩᱣᱟᱹ ᱠᱚ ᱛᱟᱭᱚᱢ ᱫᱟᱨᱟᱢ ᱮᱰᱢᱤᱥᱚᱱ ᱨᱮ ᱮᱴᱠᱮᱴᱚᱬᱮ ᱟᱞᱚ ᱦᱩᱭᱩᱜ ᱛᱟᱠᱚ, ᱡᱚᱛᱷᱟᱛ ᱚᱠᱛᱚ ᱨᱮ ᱩᱱᱠᱩ ᱠᱚ ᱮᱰᱢᱤᱥᱚᱱ ᱫᱟᱲᱮᱭᱟᱜ ᱢᱟ, ᱞᱟᱯᱷᱟᱝ ᱥᱮᱪᱮᱫ ᱥᱮᱫ ᱠᱚ ᱞᱟᱦᱟ ᱥᱮᱱ ᱫᱟᱲᱮᱭᱟᱜ ᱢᱟ᱾ ᱥᱟᱶᱛᱮ ᱱᱤᱛ ᱫᱚ ᱩᱱᱠᱩᱣᱟᱜ ᱰᱤᱮᱞᱮᱰ ᱴᱨᱮᱱᱤᱝ ᱨᱮᱱᱟᱜ ᱦᱚᱸ ᱚᱠᱛᱚ ᱠᱟᱱ ᱛᱟᱠᱚᱣᱟ᱾ ᱚᱱᱟ ᱠᱚᱞᱮᱡᱽ ᱠᱚᱦᱚᱸ ᱡᱟᱛᱮ ᱮᱰᱢᱤᱥᱚᱱ ᱮᱛᱚᱦᱚᱵᱚᱜ ᱢᱟ, ᱱᱩᱠᱩ ᱚᱱᱟᱨᱮ ᱫᱟᱣ ᱠᱚ ᱧᱟᱢ ᱢᱟ᱾ ᱱᱚᱣᱟ ᱠᱚ ᱥᱟᱱᱟᱢ ᱠᱚᱛᱮ ᱜᱮ ᱚᱱᱛᱚᱨ ᱢᱚᱱᱮ ᱟᱛᱮᱫ ᱱᱚᱣᱟ ᱵᱚᱱ ᱠᱩᱨᱩᱢᱩᱴᱩᱭ ᱢᱟ᱾ ᱤᱧᱟᱹᱜ ᱯᱟᱹᱛᱭᱟᱹᱣ ᱢᱮᱱᱟᱜᱼᱟ, ᱟᱵᱚ ᱡᱩᱫᱤ ᱥᱟᱱᱟᱢ ᱠᱚᱛᱮ ᱱᱚᱣᱟ ᱠᱟᱛᱷᱟ ᱵᱚᱱ ᱢᱮᱱᱟ, ᱱᱚᱣᱟ ᱵᱚᱱ ᱠᱩᱨᱩᱢᱩᱴᱩᱭᱟ, ᱮᱸᱰᱮᱠᱷᱟᱱ ᱡᱚᱛᱷᱟᱛ ᱚᱠᱛᱚ ᱨᱮ ᱱᱚᱣᱟ ᱠᱟᱹᱢᱤ ᱵᱚᱱ ᱯᱩᱨᱟᱹᱣ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱚᱱᱟᱛᱤᱧ ᱢᱮᱱᱟ ᱥᱮ ᱱᱮᱦᱚᱨᱤᱧ ᱫᱚᱦᱚᱭᱮᱫᱼᱟ ᱡᱮ ᱥᱟᱱᱟᱢ ᱠᱚᱛᱮ ᱱᱚᱣᱟ ᱵᱚᱱ ᱢᱮᱫ ᱞᱩᱛᱩᱨᱟᱜ ᱢᱟ, ᱥᱟᱱᱟᱢ ᱠᱚᱛᱮ ᱵᱚᱱ ᱧᱮᱞ ᱢᱟ᱾ ᱦᱟᱯᱮᱱ ᱫᱤᱱ ᱞᱟᱹᱜᱤᱫ ᱡᱟᱦᱟᱸᱭ ᱟᱵᱚᱨᱮᱱ ᱞᱟᱹᱣᱲᱤᱭᱟᱹ, ᱡᱟᱦᱟᱸᱭ ᱯᱟᱹᱴᱷᱩᱣᱟᱹ ᱠᱚ, ᱱᱩᱠᱩ ᱡᱚᱛᱷᱟᱛ ᱴᱷᱟᱶ ᱨᱮ ᱟᱠᱚᱣᱟᱜ ᱞᱟᱹᱣᱠᱟᱹ ᱠᱚ ᱰᱚᱞᱚᱝ ᱤᱫᱤ ᱫᱟᱲᱮᱭᱟᱜ ᱢᱟ, ᱱᱚᱣᱟ ᱞᱟᱹᱜᱤᱫ ᱟᱵᱚ ᱵᱚᱱ ᱜᱚᱲᱚ ᱟᱠᱚᱣᱟ᱾ ᱩᱱᱠᱩ ᱠᱚᱣᱟᱜ ᱟᱸᱥ ᱟᱵᱚ ᱵᱚᱱ ᱯᱩᱨᱟᱹᱣ ᱛᱟᱠᱚᱣᱟ᱾ ᱤᱧᱟᱹᱜ ᱯᱟᱹᱛᱭᱟᱹᱣ ᱢᱮᱱᱟᱜᱼᱟ, ᱟᱵᱚᱨᱮᱱ ᱯᱟᱹᱴᱷᱩᱣᱟᱹ ᱠᱚᱦᱚᱸ ᱡᱟᱦᱟᱸ ᱞᱮᱠᱟᱱ ᱟᱱᱟᱴ ᱥᱮᱴᱮᱨᱚᱜ ᱨᱮᱦᱚᱸ, ᱚᱱᱟ ᱟᱱᱟᱴ ᱴᱷᱮᱞᱟᱣ ᱥᱟᱦᱟ ᱠᱟᱛᱮ ᱡᱚᱛᱷᱟᱛ ᱴᱷᱟᱶ ᱨᱮ ᱥᱮᱴᱮᱨ ᱠᱟᱛᱮ ᱟᱠᱚᱣᱟᱜ ᱧᱩᱛᱩᱢ ᱠᱚ ᱫᱚᱦᱚᱭᱟ, ᱟᱵᱚᱣᱟᱜ ᱢᱟᱹᱱ ᱠᱚ ᱫᱚᱦᱚᱭᱟ ᱟᱨ ᱟᱠᱚ ᱱᱟᱯᱟᱭ ᱚᱨᱡᱚ ᱧᱟᱢ ᱠᱟᱛᱮ ᱥᱚᱨᱮᱥ ᱴᱷᱟᱶ ᱨᱮᱠᱚ ᱥᱮᱴᱮᱨᱚᱜᱼᱟ᱾ ᱡᱟᱦᱟᱸᱭ ᱯᱟᱹᱴᱷᱩᱣᱟᱹ ᱠᱚ ᱵᱟᱯᱮ ᱯᱟᱥ ᱫᱟᱲᱮ ᱟᱠᱟᱫ ᱛᱟᱵᱚᱱᱟ, ᱢᱚᱱᱮ ᱟᱞᱚᱯᱮ ᱨᱟᱹᱯᱩᱫᱟ᱾ ᱟᱯᱮ ᱨᱤᱦᱤᱴ ᱢᱚᱱᱮ ᱟᱛᱮ ᱠᱩᱨᱩᱢᱩᱴᱩᱭ ᱯᱮ᱾ ᱛᱟᱭᱚᱢ ᱫᱟᱨᱟᱢ ᱟᱯᱮ ᱦᱚᱸ ᱱᱚᱝᱠᱟ ᱜᱮ ᱢᱚᱡᱽ ᱨᱮᱡᱟᱞᱴ ᱠᱟᱛᱮ ᱡᱚᱛᱷᱟᱛ ᱚᱨᱡᱚ ᱯᱮ ᱧᱟᱢᱟ, ᱤᱧᱟᱹᱜ ᱯᱟᱹᱛᱭᱟᱹᱣ ᱢᱮᱱᱟᱜ ᱟᱠᱟᱫᱟ᱾ ᱢᱟ ᱮᱱᱠᱷᱟᱱ ᱥᱟᱱᱟᱢ ᱯᱟᱹᱴᱷᱩᱣᱟᱹ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱢᱚᱱᱮ ᱟᱞᱚᱯᱮ ᱨᱟᱹᱯᱩᱫᱟ᱾ ᱢᱤᱫᱴᱟᱝ ᱞᱚᱠᱠᱷᱚ ᱫᱚᱦᱚᱭ ᱯᱮ, ᱡᱚᱛᱷᱟᱛ ᱴᱷᱟᱶ ᱨᱮ ᱥᱮᱴᱮᱨ ᱨᱮᱱᱟᱜ᱾ ᱟᱥᱚᱜ ᱠᱟᱹᱱᱟᱹᱧ ᱡᱚᱛᱷᱟᱛ ᱴᱷᱟᱶ ᱨᱮ ᱮᱠᱟᱞ ᱯᱮ ᱥᱮᱴᱮᱨ ᱫᱟᱲᱮᱭᱟᱜᱼᱟ᱾ ᱚᱱᱟᱛᱮ ᱟᱯᱮ ᱠᱚ ᱛᱷᱩᱢ ᱟᱯᱮ ᱠᱟᱱᱟ, ᱟᱯᱮᱭᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱥᱟᱱᱟᱢ ᱯᱟᱹᱴᱷᱩᱣᱟᱹ ᱠᱚᱜᱮ ᱥᱟᱭ ᱥᱟᱭ ᱥᱟᱨᱦᱟᱣ, ᱥᱟᱶᱛᱮ ᱛᱷᱩᱢ, ᱟᱯᱮᱭᱟᱜ ᱚᱨᱡᱚ ᱱᱟᱯᱟᱭᱚᱜ ᱢᱟ, ᱛᱟᱲᱟᱢ ᱰᱟᱦᱟᱨ ᱥᱟᱨ ᱠᱚ ᱥᱟᱹᱜᱩᱱ ᱠᱚᱜ ᱛᱟᱯᱮ ᱢᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾